ᱥᱟᱱᱟᱢ ᱠᱚ ᱡᱚᱦᱟᱨ ᱜᱮ, ᱤᱧ ᱨᱚᱵᱤ ᱦᱟᱸᱥᱫᱟ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱯᱟᱞᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧᱟ᱾ ᱟᱨ ᱛᱮᱦᱮᱧᱟᱜ ᱵᱷᱤᱰᱤᱭᱳ ᱫᱚ ᱯᱟᱞᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱪᱮᱫ ᱤᱱᱴᱟᱨᱮᱥᱴᱤᱝ ᱵᱷᱤᱰᱤᱭᱳ ᱠᱟᱱᱟ᱾ ᱛᱚ ᱯᱟᱞᱮ ᱯᱮ ᱴᱷᱤᱠᱟᱹᱭ ᱜᱮᱭᱟᱢ, ᱟᱨ ᱡᱟᱦᱟᱱᱟᱜ ᱦᱚᱞᱟ ᱢᱟᱦᱫᱮᱨ ᱱᱟᱦᱟᱜ ᱡᱟᱦᱟᱸ ᱦᱩᱭ ᱞᱮᱱᱟ, ᱱᱤᱭᱟᱹ ᱥᱮᱫᱤᱱ ᱞᱟᱦᱟ ᱨᱮᱜᱮ, ᱡᱮ ᱥᱮᱸᱜᱮᱞ ᱚᱵᱷᱤᱡᱟᱱ ᱵᱟᱞᱟ ᱵᱟᱹᱦᱩ ᱵᱟᱠᱚ ᱮᱢᱟᱜ ᱠᱚᱣᱟ᱾ ᱛᱚ ᱚᱱᱟ ᱜᱮ ᱱᱟᱦᱟᱜ ᱢᱤᱫᱴᱤᱡ ᱡᱟᱦᱟᱱᱟᱜ ᱥᱮᱸᱜᱮᱞ ᱚᱵᱷᱤᱡᱟᱱ ᱨᱤᱱᱤᱡ ᱯᱟᱞᱮ ᱠᱚᱨᱢᱚᱠᱚᱨᱛᱟ ᱦᱩᱭᱩᱜ ᱛᱟᱠᱚᱣᱟ, ᱩᱱᱤ ᱜᱮ ᱵᱟᱲᱟᱭ ᱠᱟᱛᱮᱫ ᱟᱫᱚᱭ ᱯᱷᱳᱱ ᱟᱠᱟᱫᱼᱟᱭ, ᱡᱟᱦᱟᱱᱟᱜ ᱱᱤᱭᱩᱡᱽ ᱱᱟᱦᱟᱜ ᱛᱮᱭᱟᱨ ᱟᱠᱟᱫᱼᱟᱭ ᱱᱟᱦᱟᱜ, ᱡᱟᱦᱟᱸ ᱱᱤᱭᱩᱡᱽ ᱱᱟᱦᱟᱜ ᱯᱟᱥᱱᱟᱣ ᱟᱠᱟᱫᱼᱟᱭ ᱱᱟᱦᱟᱜ ᱚᱱᱟ ᱵᱤᱥᱚᱭ ᱛᱮ᱾ ᱛᱚ ᱩᱱᱤ ᱠᱚ ᱯᱷᱳᱱ ᱟᱫᱮ ᱛᱟᱦᱮᱸᱫ, ᱫᱮᱞᱟ ᱚᱱᱟ ᱠᱚᱞ ᱨᱮᱠᱚᱨᱰᱤᱝ ᱜᱮᱵᱚ ᱟᱸᱡᱚᱢᱟ᱾ ᱟᱨ ᱚᱱᱟ ᱠᱚᱞ ᱨᱮᱠᱚᱨᱰᱤᱝ ᱚᱠᱟ ᱠᱷᱚᱱ ᱦᱮᱡ ᱟᱠᱟᱱᱟ, ᱚᱠᱚᱭᱮ ᱞᱟᱹᱭᱮᱫ ᱛᱟᱦᱮᱸᱫ, ᱚᱱᱟ ᱜᱮ ᱱᱚᱰᱮ ᱯᱷᱩᱞ ᱡᱚᱛᱚ ᱦᱚᱲ ᱵᱚ ᱵᱟᱲᱟᱭ ᱫᱟᱲᱮᱭᱟᱜᱼᱟ᱾ ᱫᱮᱞᱟ ᱱᱚᱣᱟ ᱵᱷᱤᱰᱤᱭᱳ ᱵᱚ ᱮᱦᱚᱵ ᱠᱟᱜ ᱜᱮ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱡᱚᱦᱟᱨ ᱜᱮ᱾ ᱢᱚᱡᱽ ᱵᱟᱲᱟ ᱜᱮ? ᱦᱚᱸ, ᱚᱠᱚᱭ ᱵᱤᱱ ᱢᱮᱱ ᱛᱟᱦᱮᱱ ᱢᱟᱥᱮ? ᱵᱟᱹᱧ ᱴᱷᱤᱠᱟᱹ ᱫᱟᱲᱮᱭᱟᱫ ᱵᱤᱱ᱾ ᱡᱮ ᱟᱹᱵᱤᱱ ᱞᱤᱧ ᱨᱚᱲᱮᱫ ᱛᱟᱦᱮᱱᱟ ᱵᱳᱠᱟᱨᱳ ᱠᱷᱚᱱ᱾ ᱦᱮᱸ, ᱦᱮᱸ᱾ ᱵᱩᱡᱷᱟᱹᱣ ᱠᱮᱫᱟ ᱵᱮᱱ? ᱵᱟᱝᱟ᱾ ᱡᱮ ᱟᱹᱵᱤᱱ ᱞᱤᱧ ᱨᱚᱲ ᱮᱫᱟ ᱵᱳᱠᱟᱨᱳ ᱠᱷᱚᱱ᱾ ᱵᱳᱠᱟᱨᱳ ᱠᱷᱚᱱᱟᱜ? ᱦᱮᱸ᱾ ᱚᱠᱚᱭ? ᱡᱚᱭᱫᱮᱵ ᱵᱟᱥᱠᱮ᱾ ᱪᱤᱞᱤ ᱵᱟᱥᱠᱮ? ᱡᱚᱭᱵᱤᱨ ᱵᱟᱥᱠᱮ᱾ ᱡᱚᱭᱵᱤᱨ? ᱟᱪᱪᱷᱟ, ᱟᱪᱪᱷᱟ᱾ ᱟᱵᱮᱱ ᱜᱮ ᱚᱱᱟ ᱤᱭᱟᱹ ᱫᱚᱵᱮᱱ ᱤᱭᱟᱹ ᱟᱠᱟᱫᱟ, ᱱᱤᱭᱩᱡᱽ ᱫᱚᱵᱮᱱ ᱵᱮᱱᱟᱣ ᱟᱠᱟᱫᱟ? ᱚᱠᱟᱴᱟᱜ ᱢᱟᱥᱮ? ᱚᱱᱟ ᱥᱮᱸᱜᱮᱞ ᱚᱵᱷᱤᱡᱟᱱ ᱠᱚᱲᱟ ᱠᱚ ᱵᱟᱠᱚ ᱮᱢᱟᱜ ᱠᱚᱣᱟ ᱵᱟᱹᱦᱩ, ᱚᱱᱟ ᱠᱚ᱾ ᱦᱳᱭ, ᱦᱳᱭ᱾ ᱟᱪᱪᱷᱟ, ᱟᱵᱮᱱ ᱜᱮ ᱵᱮᱱᱟᱣ ᱦᱚᱪᱚ ᱟᱠᱟᱫᱟ? ᱦᱳᱭ, ᱦᱳᱭ, ᱟᱹᱞᱤᱧ ᱜᱮ᱾ ᱟᱪᱪᱷᱟ, ᱟᱪᱪᱷᱟ, ᱟᱪᱪᱷᱟ᱾ ᱟᱨ ᱪᱮᱫ ᱞᱮᱠᱟ ᱵᱮᱱ ᱨᱤᱯᱳᱨᱴ ᱠᱮᱫ ᱛᱟᱠᱚᱣᱟ ᱟᱫᱚ? ᱨᱤᱯᱳᱨᱴ ᱢᱟ ᱱᱟᱦᱟᱜ ᱚᱱᱮ ᱚᱱᱠᱟ ᱜᱮ᱾ ᱦᱮᱸ? ᱨᱤᱯᱳᱨᱴ ᱢᱟ ᱱᱟᱦᱟᱜ ᱚᱱᱮ ᱪᱮᱫ ᱠᱚᱠᱚ ᱢᱮᱛᱟᱜ ᱵᱮᱱᱟ, ᱢᱚᱛᱞᱚᱵ, ᱚᱸᱰᱮ? ᱵᱟᱝ, ᱚᱸᱰᱮ ᱢᱟ ᱚᱱᱮ ᱚᱱᱠᱟ ᱠᱚ ᱞᱟᱹᱭ ᱟᱠᱟᱫ, ᱚᱱᱮ ᱚᱱᱟ ᱵᱟᱭᱤᱴ ᱠᱚ ᱞᱤᱧ ᱮᱢ ᱟᱠᱟᱫ ᱜᱮ, ᱚᱱᱮ ᱵᱟᱠᱚ ᱚᱵᱷᱤᱡᱟᱱ ᱨᱮᱱ ᱠᱟᱱᱟ ᱠᱚ ᱢᱮᱱᱛᱮ ᱵᱟᱝ ᱵᱟᱰᱟᱭ ᱠᱟᱛᱮ ᱟᱠᱚ ᱠᱚ ᱜᱟᱯᱟᱞᱢᱟᱨᱟᱣ ᱴᱷᱤᱠ ᱞᱮᱱᱟ᱾ ᱛᱟᱭᱚᱢ ᱠᱩᱞᱤ ᱤᱫᱤ ᱦᱚᱴᱚ, ᱟᱨ ᱛᱟᱭᱚᱢ ᱫᱚ ᱡᱟᱦᱟᱸ ᱛᱮ ᱵᱟᱰᱟᱭ ᱠᱮᱜᱼᱟ ᱫᱚ ᱵᱟᱝ, ᱱᱩᱠᱩ ᱫᱚ ᱥᱮᱸᱜᱮᱞ ᱚᱵᱷᱤᱡᱟᱱ ᱨᱮᱱ ᱠᱟᱱᱟ ᱠᱚ, ᱮᱱᱠᱷᱟᱱ ᱫᱚ ᱟᱹᱜᱩ ᱨᱩᱣᱟᱹᱲ ᱠᱮᱫᱮᱭᱟ ᱠᱚ᱾ ᱟᱪᱪᱷᱟ᱾ ᱛᱚ ᱚᱱᱛᱮ ᱨᱮᱱ ᱫᱚ ᱪᱮᱫ ᱞᱮᱠᱟ? ᱛᱚ ᱢᱚᱛᱞᱚᱵ ᱠᱚᱲᱟ ᱠᱚ ᱠᱩᱥᱤᱭᱟᱠᱚᱣᱟ ᱢᱚᱛᱞᱚᱵ, ᱵᱟᱝ? ᱦᱮᱸ, ᱦᱮᱸ᱾ ᱥᱮ ᱵᱟᱝ? ᱪᱮᱫ, ᱪᱮᱫ, ᱪᱮᱫ? ᱢᱚᱛᱞᱚᱵ ᱧᱩᱧᱩ ᱦᱚᱲ ᱠᱚ ᱠᱩᱥᱤᱭᱟᱠᱚᱣᱟ᱾ ᱧᱩᱧᱩ ᱦᱚᱲ ᱫᱚ ᱵᱟᱝᱜᱮ, ᱢᱟᱛᱟᱞ ᱫᱚ ᱢᱟᱛᱟᱞ᱾ ᱱᱟᱦᱤ, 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 ᱵᱮᱨᱮᱞ ᱫᱟᱜ ᱟᱨ ᱧᱩ ᱢᱚᱛᱞᱚᱵ ᱪᱮᱫ ᱦᱩᱭ ᱠᱟᱱᱟ? ᱟᱸᱡᱚᱢ ᱢᱮ, ᱢᱟᱛᱟᱞ ᱫᱚ ᱚᱠᱚᱭ ᱢᱟᱛᱟᱞᱮᱢ ᱢᱮᱛᱟᱭ ᱠᱟᱱᱟ? ᱚᱠᱚᱭ ᱧᱩᱭᱮᱜᱼᱟ? ᱚᱠᱚᱭᱴᱟᱜ ᱠᱚᱲᱟ ᱵᱟᱭ ᱧᱩᱭᱮᱫᱟ? ᱟᱞᱮ ᱥᱮᱫ ᱨᱮ ᱢᱟᱛᱟᱞ ᱫᱚᱠᱚ ᱠᱩᱥᱤᱭᱟᱠᱚ ᱠᱟᱱᱟ, ᱟᱯᱮ ᱥᱮᱫ ᱨᱮᱫᱚ ᱢᱟᱛᱟᱞ ᱵᱟᱹᱱᱩᱜ ᱠᱚᱣᱟ? ᱜᱚᱴᱟ ᱜᱮᱛᱚ ᱢᱟᱛᱟᱞ ᱠᱚ, ᱚᱱᱟ ᱠᱷᱟᱹᱛᱤᱨ ᱛᱮᱞᱤᱧ ᱢᱮᱱᱫᱟ ᱟᱹᱞᱤᱧ ᱫᱚ᱾ ᱟᱸᱡᱚᱢ ᱢᱮ, ᱥᱮᱸᱜᱮᱞ ᱚᱵᱷᱤᱡᱟᱱ ᱫᱚ ᱪᱮᱫᱟᱜ ᱵᱟᱠᱚ ᱠᱩᱥᱤᱭᱟᱭ ᱠᱟᱱᱟ, ᱱᱚᱣᱟ ᱫᱚ ᱵᱟᱢ ᱴᱷᱤᱠᱟᱹ ᱫᱟᱲᱮᱭᱟᱜ ᱠᱟᱱᱟ? ᱦᱮᱸ, ᱞᱤᱧ ᱴᱷᱤᱠᱟᱹ ᱫᱟᱲᱮᱭᱟᱜ ᱠᱟᱱᱟ, ᱡᱮᱦᱮᱛᱩ ᱯᱩᱨᱟᱱᱟ ᱨᱟᱥᱛᱟ ᱩᱱᱤ ᱵᱟᱹᱜᱤᱭᱟᱜ ᱠᱟᱱᱟ, ᱦᱮᱸ ᱥᱮ? ᱟᱨ ᱡᱚ ᱦᱟᱺᱰᱤ ᱪᱚᱰᱚᱨ ᱨᱮᱭᱟᱜ ᱠᱚᱫᱚ ᱠᱩᱥᱤᱭᱟᱜ ᱠᱟᱱᱟ ᱠᱚ, ᱦᱮᱸ ᱥᱮ? ᱦᱟᱺᱰᱤ ᱚᱱᱟ ᱜᱮᱵᱮᱱ ᱢᱮᱱᱫᱟ ᱥᱮ? ᱠᱟᱛᱷᱟ ᱫᱚ ᱵᱟᱝᱜᱮ, ᱦᱟᱺᱰᱤ ᱪᱚᱰᱚᱨ ᱨᱮᱱ ᱫᱚ ᱠᱟᱛᱷᱟ ᱫᱚ ᱵᱟᱝ, ᱠᱮᱵᱚᱞ ᱦᱟᱺᱰᱤ ᱪᱚᱰᱚᱨ ᱥᱩᱢᱩᱝ ᱜᱮ ᱠᱟᱛᱷᱟᱭᱮᱫ ᱛᱮ ᱥᱟᱞᱠᱷᱟᱱ ᱢᱩᱨᱢᱩ᱾ ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ, ᱟᱸᱡᱚᱢ ᱵᱮᱱ᱾ ᱟᱫᱚ ᱟᱵᱮᱱ ᱦᱚᱸᱵᱮᱱ ᱯᱟᱲᱦᱟᱣ ᱞᱮᱠᱷᱟ ᱜᱮᱭᱟ, ᱴᱷᱤᱠ ᱜᱮᱭᱟ ᱥᱮ? ᱵᱩᱡᱷᱟᱹᱣ ᱫᱟᱲᱮᱭᱟᱜ ᱠᱟᱱᱟ ᱵᱮᱱ ᱦᱚᱸ, ᱴᱷᱤᱠ ᱜᱮᱭᱟ? ᱪᱟᱦᱮ ᱡᱟᱦᱟᱸᱭ ᱥᱟᱞᱟᱜ ᱵᱮᱱ ᱜᱟᱞᱢᱟᱨᱟᱜ ᱠᱟᱱᱟ, ᱩᱱᱠᱩ ᱦᱚᱸᱠᱚ ᱯᱟᱲᱦᱟᱣ ᱞᱮᱠᱷᱟ ᱦᱚᱲ ᱢᱮᱱᱟᱜ ᱠᱚᱣᱟ᱾ ᱟᱵᱮᱱ ᱥᱮ ᱨᱤᱯᱳᱨᱴᱟᱨ ᱠᱟᱱᱟ ᱵᱮᱱ, ᱦᱮᱸ ᱥᱮ? ᱦᱮᱸ᱾ ᱦᱚᱲᱟᱜ ᱡᱟᱢᱤᱱ ᱠᱚ ᱨᱮᱡ ᱦᱚᱪᱚᱭᱮᱫ ᱵᱚ, ᱟᱵᱚᱣᱟᱜ ᱡᱚᱛᱚ ᱠᱩᱪ ᱠᱚ ᱨᱮᱡ ᱦᱚᱪᱚᱭᱮᱫ ᱵᱚ, ᱱᱚᱣᱟ ᱯᱟᱨᱴᱤ ᱫᱚ ᱚᱠᱚᱭ ᱵᱟᱠᱚ ᱨᱚᱲᱮᱫ ᱛᱟᱵᱚᱱ ᱡᱮ? ᱚᱠᱚᱭ ᱪᱮᱫ? ᱡᱮ ᱵᱟᱲᱮ ᱵᱟᱲᱮ, ᱡᱮᱛᱮ ᱞᱟᱹᱴᱩ ᱞᱟᱹᱴᱩ ᱯᱟᱨᱜᱟᱱᱟ ᱦᱮᱱᱟᱜ ᱠᱚᱣᱟ, ᱚᱱᱟ ᱠᱚ ᱞᱩᱜᱩ ᱵᱩᱨᱩ, ᱞᱩᱜᱩ ᱵᱩᱨᱩ ᱵᱮᱱ ᱟᱸᱡᱚᱢ ᱠᱟᱫᱟ? ᱵᱟᱝ, ᱚᱠᱚᱭ ᱵᱟᱠᱚ ᱨᱚᱲᱮᱜᱼᱟ? ᱚᱠᱚᱭ ᱵᱟᱠᱚ ᱨᱚᱲᱮᱜᱼᱟ? ᱟᱢ ᱵᱟᱢ ᱧᱮᱞᱮᱫ ᱟᱵᱚᱨᱮᱱ ᱦᱚᱲ᱾ ᱟᱵᱚᱨᱮᱱ ᱦᱚᱲ ᱨᱚᱲᱮᱫ ᱜᱮᱭᱟ ᱠᱚ, ᱟᱢ ᱵᱟᱢ ᱧᱮᱞᱮᱫ ᱠᱚᱣᱟ ᱵᱟᱠᱚ ᱨᱚᱲᱮᱜᱼᱟ ᱟᱢ ᱢᱮᱱᱮᱫᱼᱟ? ᱟᱢ ᱧᱮᱞ ᱠᱚᱢ ᱥᱮ ᱵᱮᱥ ᱞᱮᱠᱟ᱾ ᱪᱮᱠᱟᱛᱮ ᱵᱟᱠᱚ ᱮᱞᱟ ᱜᱚᱢᱠᱮ, ᱥᱟᱨᱱᱟ ᱠᱳᱰ ᱞᱟᱹᱜᱤᱫ ᱛᱤᱱᱟᱹᱜ ᱫᱷᱟᱹᱨᱤᱡ ᱨᱮᱞᱤ ᱠᱚ ᱪᱟᱞᱟᱣ ᱠᱟᱱᱟ ᱫᱤᱞᱞᱤ ᱨᱮ? ᱥᱟᱨᱱᱟ ᱠᱳᱰ ᱞᱟᱹᱜᱤᱫ? ᱥᱟᱱᱛᱷᱟᱞᱤ ᱨᱟᱡᱽ ᱵᱷᱟᱥᱟ ᱜᱮ ᱞᱟᱹᱜᱤᱫ ᱛᱤᱱᱟᱹᱜ ᱡᱮ ᱠᱚ ᱡᱮ ᱨᱟᱸᱪᱤ ᱨᱮᱠᱚ ᱟᱱᱫᱳᱞᱚᱱ ᱠᱟᱫᱟ? ᱢᱟᱥᱮ ᱞᱟᱹᱭ ᱵᱮᱱ, ᱟᱵᱮᱱ ᱛᱤᱱᱟᱹᱜ ᱵᱮᱱ ᱪᱷᱟᱯᱟ ᱟᱠᱟᱫᱟ, ᱢᱟᱥᱮ ᱞᱟᱹᱭ ᱵᱮᱱ᱾ ᱵᱟᱝᱜᱮ, ᱥᱟᱨᱱᱟ ᱫᱷᱚᱨᱚᱢ ᱫᱚ ᱨᱟᱹᱞᱤ ᱞᱟᱹᱜᱤᱫ ᱥᱟᱞᱠᱷᱟᱱ ᱢᱩᱨᱢᱩ ᱨᱟᱹᱞᱤ ᱠᱮᱜᱼᱟ ᱢᱮᱱᱮ, ᱟᱸᱡᱚᱢ ᱢᱮ, ᱵᱮᱠᱟᱨ ᱟᱞᱚᱢ ᱵᱚᱠ ᱵᱚᱠᱚᱜᱼᱟ᱾ ᱥᱟᱞᱠᱷᱟᱱ ᱢᱩᱨᱢᱩ ᱡᱟᱦᱟᱸᱭ ᱨᱟᱹᱞᱤ ᱠᱮᱜᱼᱟ ᱥᱟᱨᱱᱟ ᱫᱷᱚᱨᱚᱢ ᱧᱩᱛᱩᱢ ᱛᱮ, ᱡᱮ ᱥᱟᱨᱱᱟ ᱧᱩᱛᱩᱢ ᱛᱮ ᱯᱩᱨᱟᱹ ᱠᱷᱮᱞ ᱠᱷᱮᱞ ᱜᱮ ᱪᱮᱧᱡᱽ ᱩᱛᱟᱹᱨᱮᱫ ᱫᱚ᱾ ᱱᱚᱣᱟ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱟᱢ ᱵᱩᱡᱷᱟᱹᱣ ᱢᱮ, ᱟᱢ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟᱴᱟᱜ᱾ ᱡᱟᱦᱟᱸ ᱧᱩᱛᱩᱢ ᱛᱮ, ᱡᱟᱦᱟᱸᱭ ᱧᱩᱛᱩᱢ ᱛᱮ ᱯᱩᱨᱟᱹ ᱫᱷᱚᱨᱚᱢ ᱜᱮ ᱛᱮᱦᱮᱥ ᱱᱮᱦᱮᱥ ᱩᱛᱟᱹᱨᱮᱜᱼᱟ, ᱚᱱᱟ ᱵᱟᱢ ᱴᱷᱤᱠᱟᱹ ᱫᱟᱲᱮᱭᱟᱜ ᱠᱟᱱᱟ᱾ ᱮᱱᱠᱷᱟᱱ ᱚᱱᱟᱢ ᱢᱮᱱᱟ ᱥᱟᱨᱱᱟ ᱫᱷᱚᱨᱚᱢ ᱨᱟᱹᱞᱤ ᱛᱮ ᱩᱱᱟᱹᱜ ᱨᱟᱹᱞᱤ ᱠᱮᱜᱼᱟ, ᱫᱤᱞᱞᱤ ᱨᱮ ᱨᱟᱹᱞᱤ ᱠᱮᱜᱼᱟ, ᱫᱤᱞᱞᱤ ᱨᱮ ᱨᱟᱹᱞᱤ ᱠᱮᱜᱼᱟ᱾ ᱟᱫᱚ ᱟᱨ ᱟᱪᱪᱷᱟ, ᱫᱤᱞᱞᱤ ᱨᱮ ᱨᱟᱹᱞᱤ ᱠᱮᱜᱼᱟ, ᱴᱷᱤᱠ ᱜᱮᱭᱟ᱾ ᱟᱪᱪᱷᱟ, ᱱᱚᱣᱟ ᱡᱮ ᱥᱟᱨᱱᱟ ᱧᱩᱛᱩᱢ ᱛᱮ ᱡᱟᱦᱟᱸ ᱱᱚᱰᱮ ᱞᱟᱛᱟᱨ ᱨᱮ ᱠᱷᱚᱛᱚᱢᱮᱜᱼᱟ, ᱟᱵᱚ ᱢᱟᱱᱮ ᱤᱭᱟᱹ ᱨᱮ ᱠᱷᱚᱛᱚᱢᱮᱜᱼᱟ, ᱜᱨᱟᱣᱩᱱᱰ ᱨᱮ, ᱱᱚᱣᱟ ᱫᱚ ᱵᱟᱢ ᱧᱮᱞ ᱧᱟᱢ ᱫᱟᱲᱮᱭᱟᱜ ᱠᱟᱱᱟ? ᱜᱨᱟᱣᱩᱱᱰ ᱨᱮ ᱪᱮᱫ ᱠᱷᱟᱛᱚᱢ ᱮᱫᱟ, ᱚᱱᱟ ᱞᱟᱹᱭ ᱵᱮᱱ᱾ ᱪᱮᱫ ᱮ ᱠᱷᱚᱛᱚᱢᱮᱜᱼᱟ? ᱯᱩᱨᱟᱹ ᱟᱹᱨᱤᱪᱟᱹᱞᱤ ᱥᱤᱥᱴᱮᱢ ᱮ ᱠᱷᱚᱛᱚᱢᱮᱜᱼᱟ, ᱵᱟᱢ ᱧᱮᱞ ᱧᱟᱢᱮᱜᱼᱟ? ᱪᱮᱫ ᱮ ᱠᱷᱚᱛᱚᱢᱮᱜᱼᱟ? ᱚᱡᱚᱵ ᱦᱚᱲ ᱠᱟᱱᱟ ᱛᱚ ᱯᱮ ᱮᱱᱟ ᱮᱱᱠᱷᱟᱱ ᱫᱚ᱾ ᱜᱚᱢᱠᱮ, ᱟᱸᱡᱚᱢ ᱵᱮᱱ, ᱟᱸᱡᱚᱢ ᱵᱮᱱ, ᱟᱵᱮᱱ ᱫᱚ ᱱᱤᱛᱚᱜ ᱠᱷᱚᱱ ᱱᱩᱭ ᱫᱚ ᱪᱮᱫ ᱪᱤᱠᱟᱹᱭᱮᱫᱟ, ᱦᱮᱸ ᱥᱮ? ᱞᱮᱠᱤᱱ ᱟᱯᱮ ᱡᱚ ᱯᱟᱲᱦᱮ ᱞᱤᱠᱷᱮ ᱦᱮᱱᱟᱜ ᱯᱮ, ᱤᱱᱟᱹ ᱯᱩᱨᱟᱱᱟ, ᱟᱯᱮ ᱫᱚ ᱪᱮᱫ ᱯᱮ ᱫᱟᱨᱡᱟ ᱵᱟᱛᱷᱟᱣ ᱠᱟᱫᱟ? ᱟᱯᱮ ᱯᱩᱨᱟᱱᱟ ᱠᱟᱛᱷᱟ ᱛᱮᱜᱮ ᱪᱚᱞᱚ ᱞᱟᱹᱭ ᱢᱮ᱾ ᱪᱮᱫ ᱦᱟᱛᱟᱣ ᱫᱚᱨᱠᱟᱨ ᱟᱢᱮᱢ ᱢᱮᱱᱮᱫᱼᱟ? ᱪᱮᱫ ᱚᱠᱟᱴᱟᱜ ᱵᱟᱠᱚ ᱦᱟᱛᱟᱣ ᱠᱟᱜᱼᱟ, ᱢᱟᱥᱮ ᱞᱟᱹᱭ ᱢᱮ᱾ ᱥᱟᱱᱛᱷᱟᱞᱤ ᱨᱟᱡᱽ ᱵᱷᱟᱥᱟ ᱚᱱᱟ ᱵᱟᱝ ᱞᱟᱹᱜᱩ ᱠᱟᱱᱟ ᱱᱤᱛᱚᱜ ᱫᱷᱟᱹᱨᱤᱡ᱾ ᱡᱚᱵᱠᱤ ᱛᱤᱱᱟᱹᱜ ᱥᱟᱞ ᱦᱩᱭᱩᱜ ᱠᱟᱱᱟ? 70 ᱥᱟᱞ ᱦᱩᱭᱩᱜ ᱠᱟᱱᱟ᱾ ᱦᱚᱸ, ᱵᱟᱭ ᱞᱟᱹᱜᱩ ᱠᱟᱱᱟ ᱫᱚ, ᱵᱟᱭ ᱞᱟᱹᱜᱩ ᱠᱟᱱᱟ ᱫᱚ, ᱟᱣᱟᱡᱽ ᱵᱟᱠᱚ ᱨᱟᱠᱟᱵᱮᱫᱼᱟ᱾ ᱟᱵᱚᱨᱮᱱ ᱦᱚᱲ ᱪᱮᱫ ᱞᱟᱹᱜᱤᱫ ᱵᱟᱠᱚ ᱞᱟᱦᱟ ᱠᱟᱱᱟ? ᱵᱟᱝᱜᱮ, ᱚᱱᱟ ᱞᱟᱹᱜᱤᱫ ᱟᱣᱟᱡᱽ ᱵᱟᱠᱚ ᱨᱟᱠᱟᱵᱮᱫᱼᱟ ᱢᱮᱱᱮᱫᱼᱟ, ᱥᱟᱞᱠᱷᱟᱱ ᱢᱩᱨᱢᱩᱭ ᱨᱟᱠᱟᱵᱮᱫᱼᱟ᱾ ᱪᱤᱠᱟᱹᱛᱮ ᱵᱟᱝ? ᱥᱟᱞᱠᱷᱟᱱ ᱪᱟᱞ ᱵᱟᱹᱲᱤᱡ ᱜᱮᱭᱟ, ᱥᱟᱞᱠᱷᱟᱱ ᱮᱠ ᱯᱚᱭᱮᱱᱴ ᱠᱮ ᱞᱤᱭᱮ, ᱦᱮᱸ ᱥᱮ? ᱥᱟᱞᱠᱷᱟᱱ ᱵᱟᱹᱲᱤᱡ ᱜᱮᱭᱟ, ᱦᱮᱸ ᱥᱮ? ᱩᱱᱤ ᱵᱟᱹᱜᱤᱭᱟᱭ ᱵᱮᱱ᱾ ᱛᱚ ᱟᱵᱮᱱ ᱵᱮᱱ ᱵᱮᱥ ᱦᱚᱲ ᱠᱟᱱᱟ ᱥᱮ? ᱦᱮᱸ᱾ ᱦᱮᱸ, ᱟᱹᱞᱤᱧ ᱦᱚᱸ ᱚᱠᱚᱭ ᱢᱮᱱᱟ ᱥᱟᱞᱠᱷᱟᱱ ᱥᱟᱞᱟᱜ ᱵᱟᱹᱞᱤᱧ ᱛᱟᱦᱮᱱ ᱠᱟᱱᱟ, ᱫᱤᱞᱞᱤ ᱨᱮᱞᱤᱧ ᱛᱟᱦᱮᱱ ᱠᱟᱱᱟ᱾ ᱴᱷᱤᱠ ᱜᱮᱭᱟ᱾ ᱴᱷᱤᱠ ᱜᱮᱭᱟ ᱥᱮ? ᱟᱹᱞᱤᱧ ᱫᱤᱞᱞᱤ ᱨᱮ ᱢᱮᱱᱟᱜ ᱞᱤᱧᱟ, ᱟᱹᱞᱤᱧ ᱠᱟᱹᱢᱤ ᱫᱷᱟᱱᱫᱟᱭᱮᱫᱟ, ᱴᱷᱤᱠ ᱜᱮᱭᱟ ᱥᱮ? ᱩᱱᱤᱭᱟᱜ ᱤᱭᱟᱹ ᱫᱚ ᱵᱟᱹᱞᱤᱧ ᱪᱟᱞᱟᱜᱼᱟ᱾ ᱫᱤᱞᱞᱤ ᱨᱮ ᱢᱮᱱᱟᱜ ᱵᱤᱱᱟ, ᱚᱱᱟᱛᱮ ᱪᱮᱫ ᱦᱚᱸ ᱞᱟᱭᱼᱞᱟᱠᱪᱟᱨ ᱨᱮᱱᱟᱜ ᱠᱟᱛᱷᱟ ᱵᱟᱹᱵᱤᱱ ᱵᱟᱲᱟᱭᱟ, ᱪᱮ ᱥᱮᱵᱟ ᱥᱮᱨᱣᱟ ᱨᱮᱱᱟᱜ ᱠᱟᱛᱷᱟ ᱵᱟᱹᱵᱤᱱ ᱵᱟᱲᱟᱭᱟ, ᱫᱷᱚᱨᱚᱢ ᱨᱮᱱᱟᱜ ᱠᱟᱛᱷᱟ ᱵᱟᱹᱵᱤᱱ ᱵᱟᱲᱟᱭᱟ, ᱪᱮᱫ ᱠᱟᱱᱟ ᱟᱵᱚᱣᱟᱜ ᱫᱷᱚᱨᱚᱢ, ᱫᱷᱚᱨᱚᱢ ᱨᱮᱱᱟᱜ ᱨᱟᱭᱨᱤᱛ ᱪᱮᱫ ᱠᱟᱱᱟ, ᱚᱱᱟᱛᱮ ᱵᱟᱹᱵᱤᱱ ᱵᱟᱲᱟᱭᱮᱫ ᱛᱮ ᱱᱚᱣᱟ ᱫᱚᱵᱤᱱ ᱩᱯᱨᱩᱢ ᱫᱚ ᱩᱠᱩᱨ ᱛᱟᱵᱚᱱ, ᱩᱯᱨᱩᱢ ᱫᱚ ᱩᱠᱩᱨ ᱛᱟᱵᱚᱱ, ᱦᱮᱸ? ᱟᱹᱵᱤᱱ ᱩᱯᱨᱩᱢ ᱫᱚ ᱵᱟᱝ᱾ ᱫᱤᱠᱩ ᱴᱷᱮᱡ, ᱦᱚᱲ ᱠᱩᱲᱤ ᱫᱤᱠᱩ ᱴᱷᱮᱡ ᱠᱚ ᱡᱟᱶᱟᱭᱚᱜ ᱠᱟᱱᱟ, ᱟᱫᱚ ᱪᱮᱫ ᱵᱮᱱ ᱞᱟᱹᱭ ᱟᱹᱞᱤᱧ ᱠᱟᱱᱟ? ᱩᱯᱨᱩᱢ ᱴᱷᱮᱱ ᱠᱟᱛᱷᱟ ᱢᱟ ᱟᱹᱣᱨᱤ ᱪᱟᱞᱟᱜ ᱠᱟᱱᱟ᱾ ᱡᱟᱦᱟᱸ ᱟᱵᱚᱣᱟᱜ ᱨᱤᱛᱤ ᱱᱤᱛᱤ ᱠᱟᱹᱢᱤ ᱠᱟᱡᱽ ᱢᱮᱱᱟᱜᱼᱟ, ᱱᱚᱣᱟ ᱜᱮ ᱠᱷᱚᱛᱚᱢᱮᱫ ᱫᱚ, ᱱᱚᱣᱟ ᱫᱚ ᱟᱹᱵᱤᱱ ᱫᱚᱵᱤᱱ ᱧᱮᱞ ᱧᱟᱢᱮᱫ ᱛᱮ? ᱟᱹᱵᱤᱱ ᱢᱟ ᱫᱤᱞᱞᱤ ᱨᱮ ᱢᱮᱱᱟᱜ ᱵᱤᱱᱟ᱾ ᱟᱹᱵᱤᱱ ᱥᱮᱵᱟ ᱥᱮᱨᱣᱟ ᱪᱮ ᱫᱷᱚᱨᱚᱢ ᱨᱮᱱᱟᱜ ᱞᱟᱭᱼᱞᱟᱠᱪᱟᱨ ᱢᱟᱥᱮ ᱵᱟᱲᱟᱭ ᱵᱤᱱ ᱥᱮ, ᱛᱤᱱᱟᱹᱜ ᱛᱟᱵᱚ ᱵᱟᱯᱞᱟ ᱢᱮᱱᱟᱜᱼᱟ ᱢᱮᱱᱛᱮ, ᱛᱤᱱᱟᱹᱜ ᱯᱨᱚᱠᱟᱨ ᱵᱟᱯᱞᱟ ᱢᱮᱱᱟᱜᱼᱟ? ᱟᱸᱡᱚᱢ ᱵᱮᱱ ᱜᱚᱢᱠᱮ, ᱵᱟᱹᱵᱤᱱ ᱵᱟᱲᱟᱭᱟ, ᱢᱤᱫᱴᱟᱝ ᱜᱟᱱ ᱠᱟᱛᱷᱟ ᱵᱟᱹᱵᱤᱱ ᱵᱟᱲᱟᱭᱟ, ᱠᱷᱟᱹᱞᱤ ᱟᱹᱵᱤᱱ ᱵᱤᱱ ᱯᱷᱳᱱ ᱠᱟᱛᱮ ᱵᱤᱱ ᱤᱭᱟᱹᱭᱟ᱾ ᱢᱟᱥᱮ ᱞᱟᱹᱭ ᱵᱤᱱ ᱥᱮ ᱛᱚᱵᱮ ᱛᱤᱱᱟᱹᱜ ᱴᱤ ᱟᱵᱚᱣᱟᱜ, ᱛᱤᱱᱟᱹᱜ ᱯᱨᱚᱠᱟᱨ ᱵᱟᱯᱞᱟ ᱢᱮᱱᱟᱜᱼᱟ ᱥᱟᱱᱛᱟᱲ ᱠᱚᱣᱟᱜ? ᱟᱸᱡᱚᱢ ᱵᱮᱱ ᱥᱮ, ᱠᱟᱛᱷᱟ ᱫᱚ ᱟᱸᱡᱚᱢ ᱞᱮᱵᱮᱱ᱾ ᱵᱟᱵᱤᱱ ᱵᱟᱲᱟᱭᱟ, ᱵᱟᱵᱤᱱ ᱵᱟᱲᱟᱭᱟ ᱛᱮᱜᱮ ᱫᱤᱞᱞᱤ ᱨᱮᱵᱤᱱ ᱛᱟᱦᱮᱱ ᱠᱟᱱᱟ, ᱵᱟᱵᱤᱱ ᱵᱟᱲᱟᱭᱟ ᱱᱚᱰᱮ ᱪᱮᱫ ᱦᱩᱭᱩᱜ ᱠᱟᱱᱟ ᱯᱩᱨᱟᱹ ᱜᱨᱟᱣᱩᱱᱰ ᱨᱮ᱾ ᱠᱷᱟᱹᱞᱤ ᱫᱷᱚᱨᱚᱢ ᱧᱩᱛᱩᱢ ᱢᱮᱱ ᱠᱮᱫ ᱠᱷᱟᱱ ᱫᱚ ᱵᱟᱭ ᱦᱩᱭᱩᱜᱼᱟ᱾ ᱧᱩᱛᱩᱢ ᱨᱮ, ᱧᱩᱛᱩᱢ ᱨᱮᱱᱟᱜ ᱫᱚ ᱞᱟᱭᱼᱞᱟᱠᱪᱟᱨ ᱟᱵᱚ ᱥᱮᱵᱟ ᱥᱮᱨᱣᱟ ᱛᱟᱦᱮᱱ ᱫᱚᱨᱠᱟᱨ ᱧᱩᱛᱩᱢ ᱞᱟᱹᱜᱤᱫ᱾ ᱥᱟᱹᱨᱤ ᱜᱮᱢ ᱢᱮᱱᱫᱟ, ᱥᱟᱹᱨᱤ ᱜᱮᱢ ᱢᱮᱱᱫᱟ, ᱵᱟᱹᱞᱤᱧ ᱵᱟᱲᱟᱭᱟ, ᱵᱟᱹᱞᱤᱧ ᱵᱟᱲᱟᱭᱟ᱾ ᱮᱱᱠᱷᱟᱱ ᱫᱚ ᱪᱮᱫ ᱵᱤᱱ ᱪᱤᱠᱟᱹᱭᱟ ᱢᱟᱥᱮ? ᱜᱨᱟᱣᱩᱱᱰ ᱨᱮ ᱞᱩᱜᱩ ᱵᱩᱨᱩ ᱪᱤᱠᱟᱹ ᱨᱮ, ᱞᱩᱜᱩ ᱵᱩᱨᱩ ᱪᱮᱫ ᱞᱟᱹᱜᱤᱫ ᱨᱮ ᱮᱱᱟ ᱛᱚᱵᱮ? ᱤᱱᱟᱹᱜ ᱯᱟᱲᱦᱟᱣ ᱞᱮᱠᱷᱟᱱ ᱵᱟᱝ, ᱟᱢ ᱡᱩᱫᱤ, ᱟᱸᱡᱚᱢ ᱢᱮ, ᱟᱸᱡᱚᱢ ᱢᱮ, ᱟᱹᱵᱤᱱ ᱡᱩᱫᱤ ᱫᱷᱚᱨᱚᱢ ᱮᱢ ᱢᱮᱱᱮᱜᱼᱟ, ᱫᱷᱚᱨᱚᱢ ᱮᱢ ᱢᱮᱱᱮᱜᱼᱟ ᱥᱟᱨᱱᱟ, ᱴᱷᱤᱠ ᱜᱮᱭᱟ, ᱥᱟᱨᱱᱟ ᱨᱮᱱᱟᱝ ᱨᱤᱛᱤ ᱱᱤᱛᱤ ᱪᱮᱫ ᱠᱟᱱᱟ ᱞᱟᱹᱭ ᱵᱤᱱ ᱥᱮ, ᱵᱟᱲᱟᱭ ᱵᱤᱱ ᱥᱮ᱾ ᱠᱷᱟᱹᱞᱤ ᱧᱩᱛᱩᱢ ᱛᱮᱫᱚ ᱵᱟᱭ ᱦᱩᱭᱩᱜᱼᱟ, ᱚᱱᱟ ᱫᱚᱵᱤᱱ ᱢᱟᱱᱟᱣ ᱵᱟᱛᱟᱣᱟ ᱛᱚᱵᱮ ᱮᱱᱟᱝ ᱜᱮ ᱥᱮ᱾ ᱪᱮᱫ ᱵᱤᱱ ᱢᱟᱱᱟᱣ ᱵᱟᱛᱟᱣᱮᱜᱼᱟ ᱢᱟᱥᱮ ᱚᱸᱰᱮ ᱫᱤᱞᱞᱤ ᱨᱮ? ᱟᱸᱡᱚᱢ ᱵᱮᱱ ᱥᱮ, ᱠᱟᱛᱷᱟ ᱫᱚ ᱟᱸᱡᱚᱢ ᱞᱮᱵᱮᱱ, ᱦᱟᱭᱯᱟᱨ ᱞᱮᱠᱷᱟᱡ ᱡᱩᱛ ᱵᱟᱝ ᱡᱩᱛᱩᱜᱼᱟ᱾ ᱟᱹᱞᱤᱧ ᱞᱤᱧ ᱢᱮᱱᱫᱟ ᱱᱚᱣᱟ ᱠᱟᱛᱷᱟ, ᱟᱜᱟᱨ ᱩᱱᱤ ᱵᱟᱹᱲᱤᱡ ᱜᱮᱭᱟᱭ, ᱟᱸᱡᱚᱢ ᱫᱟᱵᱮᱱ ᱥᱮ? ᱩᱱᱤ ᱵᱟᱹᱲᱤᱡ ᱜᱮᱭᱟ, ᱛᱚ ᱚᱱᱟ ᱵᱟᱹᱲᱤᱡ ᱪᱤᱡᱽ ᱠᱚ ᱟᱵᱮᱱ ᱫᱚ ᱥᱟᱭᱤᱰ ᱵᱮᱱ ᱥᱮ᱾ ᱫᱩᱱᱤᱭᱟᱹ ᱨᱮ ᱚᱠᱟ ᱞᱮᱠᱟ ᱢᱤᱫ ᱨᱚᱠᱚᱢ ᱦᱚᱲ ᱵᱟᱹᱱᱩᱜ ᱠᱚᱣᱟ, ᱟᱸᱡᱚᱢ ᱜᱮᱭᱟ ᱵᱮᱱ? ᱵᱟᱹᱲᱤᱡ ᱧᱮᱞ ᱵᱤᱱ, ᱵᱟᱹᱲᱤᱡ ᱥᱟᱭᱤᱰ ᱢᱟ ᱟᱹᱰᱤ ᱞᱟᱹᱜᱤᱫ ᱪᱮᱥᱴᱟ ᱟᱠᱟᱱᱟ ᱟᱡ ᱥᱟᱞᱟᱜ ᱵᱟᱹᱲᱤᱡ ᱥᱟᱭᱤᱰ ᱞᱟᱹᱜᱤᱫ᱾ ᱟᱡ ᱦᱤᱡᱩᱜ ᱟᱭ, ᱫᱩᱲᱩᱵ ᱟᱭ, ᱦᱚᱲ ᱥᱟᱞᱟᱜ ᱜᱚᱯᱚᱞ ᱢᱟᱨᱟᱣᱟ, ᱛᱚᱨᱠᱚ ᱵᱤᱛᱚᱨᱠᱚᱭᱟᱭ, ᱛᱚᱵᱮ ᱛᱚ ᱵᱟᱹᱲᱤᱡ ᱫᱚ ᱥᱟᱦᱟᱜᱼᱟ᱾ ᱦᱮᱸ ᱥᱮ, ᱩᱱᱤ ᱵᱟᱹᱲᱤᱡ ᱠᱟᱭ ᱵᱮᱱ, ᱪᱚᱞ ᱢᱟᱱᱟᱣ ᱱᱮᱞ ᱩᱱᱤ ᱵᱟᱹᱲᱤᱡ ᱠᱟᱭ ᱵᱮᱱ, ᱞᱮᱠᱤᱱ ᱟᱵᱚ ᱪᱮᱫ ᱵᱚ ᱪᱤᱠᱟᱹᱭᱟ ᱵᱟᱵᱚ ᱪᱤᱠᱟᱹᱭᱟ ᱚᱱᱟ ᱛᱚ ᱧᱮᱞ ᱵᱮᱱ᱾ ᱦᱚᱸ᱾ ᱟᱵᱮᱱ ᱵᱟᱵᱮᱱ ᱯᱟᱹᱛᱭᱟᱹᱜ ᱠᱟᱱᱟ, ᱟᱸᱡᱚᱢ ᱵᱮᱱ, ᱞᱟᱹᱴᱩ ᱞᱟᱹᱴᱩ ᱞᱩᱜᱩ ᱵᱩᱨᱩ ᱦᱩᱭᱱᱟ, ᱟᱵᱮᱱ ᱨᱚᱲ ᱛᱟᱹᱞᱤᱧ ᱵᱮᱱ, ᱞᱩᱜᱩ ᱵᱩᱨᱩ ᱦᱩᱭᱱᱟ, ᱦᱮᱸ ᱥᱮ? ᱦᱚᱸ᱾ ᱨᱟᱡᱽ ᱨᱟᱯᱟᱜ ᱦᱩᱭᱱᱟ ᱡᱷᱟᱲᱠᱷᱚᱸᱰ ᱨᱮ, ᱛᱤᱱᱟᱹᱜ ᱦᱚᱲ ᱠᱚ ᱨᱮᱡ ᱦᱚᱪᱚ ᱠᱟᱱᱟ, ᱦᱮᱸ ᱥᱮ? ᱟᱨ ᱮᱱᱛᱮ ᱨᱮᱡᱚᱜ ᱠᱟᱱᱟ ᱠᱚ, ᱞᱮᱠᱤᱱ ᱱᱟ ᱦᱮᱢᱚᱱᱛ ᱦᱮᱱᱟᱭ ᱞᱟᱹᱴᱩ ᱦᱚᱲ, ᱵᱚᱦᱩᱛ ᱞᱟᱹᱴᱩ ᱞᱟᱹᱴᱩ ᱟᱵᱚᱨᱮᱱ ᱦᱚᱲ ᱦᱮᱱᱟᱜ ᱠᱚᱣᱟ, ᱞᱮᱠᱤᱱ ᱢᱤᱫᱴᱟᱝ ᱢᱚᱪᱟ ᱠᱷᱚᱱ ᱵᱟᱝ ᱨᱚᱲᱚᱜ ᱠᱟᱱ ᱛᱟᱠᱚᱣᱟ᱾ ᱵᱟᱝ, ᱦᱮᱢᱚᱱᱛ ᱵᱟᱭ ᱨᱚᱲᱮᱜᱼᱟ, ᱦᱮᱢᱚᱱᱛ ᱥᱚᱛᱛᱟ ᱨᱮ ᱢᱮᱱᱟᱭ, ᱩᱱᱤ ᱪᱮᱫ ᱞᱟᱹᱜᱤᱫ ᱨᱚᱲᱟ? ᱩᱱᱤ ᱪᱮᱫ ᱞᱟᱹᱜᱤᱫ ᱟᱨ ᱪᱮᱫ ᱵᱟᱝ, ᱟᱹᱵᱤᱱ ᱵᱤᱱ ᱵᱷᱟᱹᱵᱤᱭᱮᱫᱼᱟ ᱫᱚ, ᱟᱹᱵᱤᱱ ᱵᱤᱱ ᱵᱷᱟᱹᱵᱤᱭᱮᱫᱼᱟ ᱫᱚ ᱠᱮᱵᱚᱞ ᱢᱤᱫᱴᱟᱝ ᱜᱮᱭᱟᱭ ᱦᱚᱲ ᱡᱟᱦᱟᱸᱭ ᱨᱚᱲᱮᱫᱼᱟ, ᱟᱨ ᱵᱟᱹᱱᱩᱜ ᱠᱚᱣᱟ, ᱚᱠᱚᱭ ᱦᱚᱸ ᱵᱟᱠᱚ ᱨᱚᱲᱮᱫᱼᱟ᱾ ᱵᱟᱹᱠᱤ ᱫᱚ ᱚᱠᱟᱨᱮ ᱜᱚᱢᱠᱮ? ᱚᱠᱚᱭ ᱟᱹᱵᱤᱱ ᱵᱟᱹᱵᱤᱱ ᱧᱮᱞᱮᱫ ᱠᱚᱣᱟ, ᱟᱸᱡᱚᱢ ᱵᱤᱱ, ᱟᱹᱵᱤᱱ ᱵᱟᱹᱵᱤᱱ ᱧᱮᱞᱮᱫ ᱠᱚᱣᱟ, ᱟᱹᱵᱤᱱ ᱧᱮᱞ ᱠᱚᱵᱤᱱ, ᱵᱮᱥ ᱞᱮᱠᱟ ᱵᱤᱱ ᱧᱮᱞ ᱧᱟᱢ ᱠᱚᱣᱟ ᱱᱟᱦᱟᱜ᱾ ᱟᱹᱵᱤᱱ ᱫᱤᱞᱞᱤ ᱨᱮᱵᱤᱱ ᱛᱟᱦᱮᱱ ᱠᱟᱱᱟ, ᱚᱱᱟᱛᱮ ᱵᱟᱹᱵᱤᱱ ᱧᱮᱞ ᱧᱟᱢᱮᱫ ᱠᱚᱣᱟ᱾ ᱟᱹᱵᱤᱱ ᱱᱚᱰᱮ ᱦᱮᱡ ᱠᱟᱛᱮ ᱧᱮᱞ ᱠᱚᱵᱤᱱ ᱥᱮ ᱛᱤᱱᱟᱹᱜ ᱟᱣᱟᱡᱽ ᱠᱚ ᱨᱟᱠᱟᱵᱮᱜᱼᱟ᱾ ᱟᱪᱪᱷᱟ, ᱱᱚᱣᱟ ᱜᱮ ᱞᱟᱹᱭ ᱞᱤᱧ ᱵᱮᱱ, ᱟᱪᱪᱷᱟ, ᱱᱚᱣᱟ ᱜᱮ ᱞᱟᱹᱭ ᱞᱤᱧ ᱵᱮᱱ᱾ ᱫᱤᱞᱞᱤ ᱠᱷᱚᱱ ᱦᱤᱡᱩᱜ ᱵᱤᱱ ᱟᱨ ᱱᱚᱰᱮ ᱢᱤᱫ ᱪᱟᱸᱫᱚ ᱜᱟᱱ ᱛᱟᱦᱮᱱ ᱵᱤᱱ, ᱫᱟᱬᱟᱱ ᱵᱤᱱ ᱠᱷᱟᱹᱞᱤ ᱟᱵᱚ ᱮᱨᱤᱭᱟ ᱵᱷᱤᱛᱤᱨ ᱨᱮ ᱚᱠᱟ ᱚᱠᱟᱨᱮ ᱤᱯᱷᱮᱠᱴᱮᱰ ᱢᱮᱱᱟᱜ ᱠᱚᱣᱟ, ᱚᱸᱰᱮ ᱦᱚᱲ ᱠᱚ ᱟᱣᱟᱡᱽ ᱠᱚ ᱨᱟᱠᱟᱵᱮᱜᱼᱟ ᱪᱮ ᱵᱟᱠᱚ ᱨᱟᱠᱟᱵᱮᱜᱼᱟ ᱢᱮᱱᱛᱮ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱨᱮ ᱟᱵᱮᱱ ᱤᱭᱟᱹ ᱜᱮ ᱵᱷᱮᱡᱟ, ᱞᱤᱝᱠ ᱵᱷᱮᱡᱟ ᱟᱹᱞᱤᱧ ᱵᱮᱱ, ᱞᱤᱝᱠ ᱫᱚ ᱪᱮᱫ ᱞᱤᱧ ᱵᱷᱮᱡᱟ ᱟᱵᱤᱱᱟ? ᱟᱹᱵᱤᱱ ᱫᱤᱞᱞᱤ ᱨᱮᱵᱤᱱ ᱛᱟᱦᱮᱱᱟ, ᱟᱹᱞᱤᱧ ᱞᱤᱝᱠ ᱞᱤᱧ ᱵᱷᱮᱡᱟ ᱟᱵᱤᱱᱟ᱾ ᱟᱹᱵᱤᱱ ᱫᱤᱞᱞᱤ ᱨᱮᱵᱤᱱ ᱛᱟᱦᱮᱱᱟ, ᱟᱹᱞᱤᱧ ᱞᱤᱝᱠ ᱞᱤᱧ ᱵᱷᱮᱡᱟ ᱟᱵᱤᱱᱟ᱾ ᱟᱹᱵᱤᱱ ᱚᱱᱟᱛᱮ ᱢᱮᱛᱟᱵᱤᱱ ᱠᱟᱱᱟᱞᱤᱧ, ᱟᱹᱵᱤᱱ ᱫᱷᱚᱨᱚᱢ ᱧᱩᱛᱩᱢ ᱵᱤᱱ ᱢᱮᱱᱮᱜᱼᱟ, ᱫᱷᱚᱨᱚᱢ ᱨᱮᱱᱟᱜ ᱥᱮᱵᱟ ᱥᱮᱨᱣᱟ ᱪᱤ ᱞᱟᱭᱼᱞᱟᱠᱪᱟᱨ ᱪᱮᱫ ᱵᱤᱱ ᱵᱟᱲᱟᱭᱟ ᱢᱟᱥᱮ? ᱟᱨ ᱟᱹᱵᱤᱱ ᱠᱷᱟᱹᱞᱤ ᱫᱷᱚᱨᱚᱢ ᱧᱩᱛᱩᱢ ᱠᱮᱫ ᱠᱷᱟᱱ ᱜᱮ ᱦᱩᱭᱱᱟ? ᱫᱷᱚᱨᱚᱢ ᱧᱩᱛᱩᱢ ᱛᱮ ᱡᱩᱫᱤ ᱟᱢᱟᱜ ᱪᱮᱫ ᱦᱚᱸ ᱚᱱᱟ ᱫᱷᱚᱨᱚᱢ ᱨᱮᱱᱟᱜ ᱠᱟᱹᱢᱤ ᱠᱟᱡᱽ ᱜᱮ ᱵᱟᱢ ᱠᱟᱹᱢᱤ ᱠᱟᱡᱟ, ᱮᱱᱠᱷᱟᱱ ᱫᱷᱚᱨᱚᱢ ᱧᱩᱛᱩᱢ ᱠᱟᱛᱮ ᱪᱮᱫ ᱮᱢ ᱡᱟᱞᱟ ᱫᱷᱚᱨᱚᱢ ᱫᱚ? ᱵᱮᱠᱟᱨ ᱟᱹᱞᱤᱧ ᱥᱟᱞᱟᱜ ᱵᱤᱱ ᱡᱩᱠᱛᱤᱭᱟ, ᱯᱷᱳᱱ ᱫᱚᱦᱚᱭ ᱵᱤᱱ᱾ ᱟᱹᱵᱤᱱ ᱥᱟᱞᱟᱜ ᱡᱩᱠᱛᱤ ᱞᱟᱹᱜᱤᱫ ᱟᱹᱞᱤᱧ ᱴᱷᱮᱱ ᱥᱚᱢᱚᱭ ᱵᱟᱹᱱᱩᱜᱼᱟ᱾ ᱯᱷᱳᱱ ᱫᱚᱦᱚᱭ ᱵᱤᱱ᱾ ᱯᱷᱳᱱ ᱫᱚᱦᱚᱭ ᱵᱤᱱ, ᱵᱮᱠᱟᱨ ᱦᱚᱲ ᱠᱟᱱᱟ ᱵᱤᱱ᱾ ᱟᱹᱞᱤᱧ ᱴᱷᱮᱱ ᱟᱹᱵᱤᱱ ᱥᱟᱞᱟᱜ ᱡᱩᱠᱛᱤ ᱞᱟᱹᱜᱤᱫ ᱥᱚᱢᱚᱭ ᱵᱟᱹᱱᱩᱜᱼᱟ᱾ ᱟᱹᱵᱤᱱ ᱞᱟᱹᱭᱟᱵᱤᱱ ᱠᱟᱱᱟᱞᱤᱧ ᱢᱤᱫᱴᱟᱝ ᱠᱟᱛᱷᱟ, ᱟᱹᱵᱤᱱ ᱦᱮᱡ ᱠᱟᱛᱮ ᱧᱮᱞ ᱵᱤᱱ ᱚᱠᱟᱨᱮ ᱤᱯᱷᱮᱠᱴᱮᱰ ᱢᱮᱱᱟᱜ ᱠᱚᱣᱟ, ᱚᱱᱟ ᱮᱨᱤᱭᱟ ᱨᱮ ᱟᱣᱟᱡᱽ ᱠᱚ ᱨᱟᱠᱟᱵᱮᱜᱼᱟ ᱪᱮ ᱵᱟᱝ᱾ ᱟᱹᱵᱤᱱ ᱵᱤᱱ ᱢᱮᱱᱮᱜᱼᱟ ᱫᱚ ᱠᱮᱵᱚᱞ ᱮᱠᱢᱟᱛᱨᱚ ᱦᱚᱲ ᱥᱟᱞᱠᱷᱟᱱ ᱢᱩᱨᱢᱩᱭ ᱨᱟᱠᱟᱵᱮᱜᱼᱟ, ᱱᱚᱣᱟ ᱫᱚ ᱵᱷᱩᱞ, ᱟᱹᱵᱤᱱᱟᱜ ᱯᱩᱨᱟᱹ ᱵᱷᱩᱞ᱾ ᱫᱤᱞᱞᱤ ᱨᱮᱵᱤᱱ ᱛᱟᱦᱮᱱ ᱠᱟᱱᱟ, ᱚᱱᱟᱛᱮ ᱵᱟᱹᱵᱤᱱ ᱧᱮᱞ ᱧᱟᱢᱮᱜᱼᱟ᱾ ᱟᱹᱵᱤᱱ ᱴᱚᱞᱟ ᱯᱟᱲᱟ ᱦᱤᱡᱩᱜ ᱵᱤᱱ ᱟᱨ ᱧᱮᱞ ᱵᱤᱱ ᱵᱮᱥ ᱞᱮᱠᱟ, ᱛᱚ ᱟᱣᱟᱡᱽ ᱠᱚ ᱨᱟᱠᱟᱵᱮᱜᱼᱟ ᱪᱮ ᱵᱟᱝ᱾ ᱯᱷᱳᱱ ᱫᱚᱦᱚᱭ ᱵᱤᱱ᱾ ᱱᱚᱣᱟ ᱵᱷᱤᱰᱤᱭᱳ ᱯᱮ ᱟᱸᱡᱚᱢ ᱠᱮᱫ, ᱪᱮᱫ ᱞᱮᱠᱟ ᱠᱤᱱ ᱨᱚᱯᱚᱲ ᱮᱱᱟ, ᱪᱮᱫ ᱞᱮᱠᱟ ᱚᱠᱚᱭ ᱛᱤᱱᱟᱹᱜ ᱵᱮᱥ ᱠᱟᱛᱷᱟ ᱠᱤᱱ ᱞᱟᱹᱭ ᱠᱮᱫ, ᱚᱠᱚᱭ ᱛᱤᱱᱟᱹᱜ ᱠᱷᱟᱨᱟᱯ ᱠᱟᱛᱷᱟ ᱠᱤᱱ ᱞᱟᱹᱭ ᱠᱮᱫ, ᱯᱟᱞᱮ ᱯᱮ ᱵᱩᱡᱷᱟᱹᱣ ᱠᱮᱫ ᱜᱮᱭᱟ᱾ ᱛᱚ ᱟᱹᱞᱤᱧᱟᱜ ᱦᱤᱥᱟᱹᱵ ᱛᱮ ᱥᱮᱸᱜᱮᱞ ᱚᱵᱷᱤᱡᱟᱱ ᱫᱚ ᱵᱟᱹᱦᱩ ᱫᱚ ᱟᱞᱚᱯᱮ ᱮᱢᱟᱭᱟ᱾ ᱨᱚᱢᱮᱥ ᱫᱟᱫᱟ, ᱟᱹᱞᱤᱧ ᱦᱚᱸ ᱟᱹᱵᱤᱱ ᱥᱟᱞᱟᱜ ᱥᱟᱯᱳᱨᱴ ᱢᱮᱱᱟᱜ ᱞᱤᱧᱟ, ᱟᱹᱞᱤᱧ ᱦᱚᱸᱞᱤᱧ ᱜᱚᱲᱚ ᱟᱹᱵᱤᱱᱟ᱾ ᱡᱚᱛᱚ ᱦᱚᱲ ᱵᱚ ᱵᱟᱲᱟᱭ ᱜᱮᱭᱟ, ᱥᱟᱱᱟᱢ ᱦᱚᱲ ᱵᱟᱲᱟᱭ ᱠᱟᱜ ᱯᱮ, ᱥᱮᱸᱜᱮᱞ ᱚᱵᱷᱤᱡᱟᱱ ᱡᱩᱫᱤ ᱦᱤᱡᱩᱜᱼᱟᱭ, ᱞᱟᱜᱟ ᱛᱩᱫᱤ ᱯᱮ᱾ ᱟᱹᱞᱤᱧ ᱞᱤᱧ ᱢᱮᱱᱟ, ᱥᱮᱸᱜᱮᱞ ᱚᱵᱷᱤᱡᱟᱱ ᱡᱩᱫᱤ ᱦᱤᱡᱩᱜᱼᱟ, ᱞᱟᱜᱟ ᱛᱩᱫᱤ ᱯᱮ, ᱵᱟᱹᱦᱩ ᱢᱚᱴᱷᱮ ᱢᱚᱴᱷᱮ ᱟᱞᱚᱯᱮ ᱮᱢᱟ ᱠᱚᱣᱟ᱾ ᱟᱨ ᱨᱚᱢᱮᱥ ᱫᱟ, ᱟᱹᱵᱤᱱᱟᱜ ᱵᱷᱤᱰᱤᱭᱳ ᱟᱹᱞᱤᱧᱟᱜ ᱰᱤᱥᱠᱨᱤᱯᱥᱚᱱ ᱵᱚᱠᱥ ᱨᱮᱞᱤᱧ ᱯᱮᱥᱴ ᱮᱜᱼᱟ, ᱚᱱᱟ ᱫᱚ ᱟᱞᱚᱵᱤᱱ ᱨᱟᱹᱜᱤᱜᱼᱟ᱾ ᱛᱚ ᱟᱹᱞᱤᱧ ᱦᱚᱸ ᱱᱚᱣᱟ ᱱᱤᱭᱩᱡᱽ ᱠᱚ ᱯᱟᱥᱱᱟᱣ ᱥᱟᱱᱟᱭᱮᱫ ᱞᱤᱧᱟ, ᱥᱟᱯᱳᱨᱴ ᱦᱚᱸ ᱟᱞᱮ ᱢᱮᱱᱟᱜ ᱞᱮᱜᱮᱭᱟ᱾ ᱟᱹᱵᱤᱱ ᱱᱤᱭᱩᱡᱽ ᱛᱮᱭᱟᱨ ᱠᱟᱜ ᱪᱷᱩᱴᱟᱹᱣ ᱠᱚᱜ ᱵᱤᱱ, ᱟᱞᱮ ᱦᱚᱸ ᱢᱮᱱᱟᱜ ᱞᱮᱜᱮᱭᱟ ᱜᱚᱲᱚ ᱥᱚᱯᱚᱦᱚᱫ᱾ ᱩᱭᱦᱟᱹᱨ ᱢᱟ ᱟᱹᱰᱤ ᱜᱟᱱᱤᱧ ᱩᱭᱦᱟᱹᱨ ᱟᱠᱟᱫ, ᱞᱟᱹᱭ ᱢᱟ ᱟᱹᱰᱤ ᱡᱳᱨᱤᱧ ᱞᱟᱹᱭ ᱠᱮᱭᱟ ᱦᱩᱱᱟᱹᱝ, ᱢᱮᱱᱠᱷᱟᱱ ᱥᱚᱢᱚᱭ ᱠᱚᱢ ᱤᱫᱤ ᱛᱮ ᱵᱟᱹᱧ ᱞᱟᱹᱭ ᱫᱟᱲᱮᱭᱟᱜ ᱠᱟᱱᱟ᱾ ᱛᱚ ᱤᱧ ᱫᱚ ᱱᱤᱭᱟᱹ ᱠᱟᱛᱷᱟᱧ ᱞᱟᱹᱭᱟ, ᱥᱮᱸᱜᱮᱞ ᱚᱵᱷᱤᱡᱟᱱ ᱫᱚ ᱢᱚᱴᱷᱮ ᱢᱚᱴᱷᱮ ᱵᱟᱹᱧ ᱠᱩᱥᱤᱭᱟᱜᱼᱟ᱾ ᱥᱮᱸᱜᱮᱞ ᱚᱵᱷᱤᱡᱟᱱ ᱫᱚ ᱢᱚᱴᱷᱮ ᱢᱚᱴᱷᱮ ᱵᱟᱹᱧ ᱠᱩᱥᱤᱭᱟᱭᱟ᱾ ᱨᱚᱢᱮᱥ ᱫᱟ, ᱟᱹᱰᱤ ᱟᱹᱰᱤᱧ ᱥᱟᱨᱦᱟᱣᱮᱭᱟ, ᱟᱹᱵᱤᱱ ᱡᱟᱦᱟᱸ ᱵᱤᱱ ᱱᱤᱭᱩᱡᱽ ᱠᱟᱜᱼᱟ, ᱟᱹᱰᱤ ᱱᱟᱯᱟᱭ ᱵᱤᱱ ᱱᱤᱭᱩᱡᱽ ᱠᱟᱜᱼᱟ᱾ ᱟᱹᱰᱤ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱜᱚᱰ ᱡᱚᱦᱟᱨ᱾ ᱱᱚᱝᱠᱟ ᱜᱮ ᱟᱹᱵᱤᱱ ᱱᱤᱭᱩᱡᱽ ᱛᱮᱭᱟᱨ ᱵᱤᱱ ᱟᱨ ᱟᱵᱚ ᱠᱚ ᱛᱟᱞᱟᱛᱮ ᱟᱹᱜᱩᱭ ᱵᱤᱱ᱾ ᱢᱟ ᱛᱚᱵᱮ ᱥᱟᱱᱟᱢ ᱠᱚ ᱜᱚᱰ ᱡᱚᱦᱟᱨ᱾